ᱥᱟᱱᱟᱢ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱛᱚᱵᱮ ᱟᱨ ᱢᱤᱫᱴᱟᱝ ᱵᱷᱤᱰᱤᱭᱳ ᱥᱟᱱᱟᱢ ᱠᱚ ᱟᱛᱟᱝ ᱫᱟᱨᱟᱢ ᱡᱚᱦᱟᱨ᱾ ᱛᱚᱵᱮ ᱡᱚᱛᱚ ᱠᱚᱴᱷᱮᱱ ᱤᱠᱟᱹᱧ ᱠᱷᱚᱡᱚᱜᱼᱟ, ᱪᱮᱫᱟᱜ ᱩᱱᱟᱹᱜ ᱫᱤᱱ ᱵᱷᱤᱰᱤᱭᱳ ᱵᱟᱝ ᱦᱮᱡ ᱞᱮᱱᱟ᱾ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ, ᱱᱚᱣᱟ ᱵᱞᱮᱠᱵᱳᱨᱰ ᱯᱮᱱᱴ ᱵᱟᱝ ᱛᱟᱦᱮᱸ ᱠᱟᱱᱟ, ᱦᱮᱸ ᱥᱮ᱾ ᱱᱚᱣᱟ ᱫᱤᱱ ᱜᱮ ᱯᱮᱱᱴ ᱵᱟᱝ ᱯᱮᱱᱴ ᱦᱩᱭ ᱞᱮᱱᱟ᱾ ᱟᱫᱚ ᱯᱷᱟᱭᱱᱟᱞᱤ ᱛᱮᱦᱮᱧ ᱫᱚ ᱯᱮᱱᱴ ᱦᱩᱭᱱᱟ᱾ ᱛᱚᱵᱮ ᱚᱞ ᱠᱚ ᱪᱮᱫ ᱞᱮᱠᱟ ᱧᱮᱞᱚᱜ ᱠᱟᱱᱟ, ᱪᱮᱦᱨᱟ ᱜᱮ ᱯᱟᱞᱮᱱ, ᱠᱚᱢᱮᱱᱴ ᱫᱟᱨᱟᱭ ᱛᱮ ᱵᱟᱲᱟᱭ ᱦᱚᱪᱚᱧ ᱛᱟᱵᱚᱱ ᱯᱮ᱾ ᱛᱮᱦᱮᱧ ᱫᱚ ᱧᱮᱞᱟᱵᱚᱱ ᱵᱮᱥᱤᱠ ᱟᱹᱠᱤᱞ ᱟᱦᱞᱟ ᱨᱮᱱᱟᱜ, ᱦᱮᱸ ᱥᱮ, ᱯᱟᱨᱣᱟ ᱫᱟᱹᱭᱟᱜ ᱠᱟᱹᱦᱱᱤ᱾ ᱟᱫᱚ ᱪᱚᱞᱚ ᱥᱴᱟᱨᱴ ᱠᱟᱜ ᱞᱮᱜᱮ ᱵᱚᱱ ᱯᱟᱨᱣᱟ ᱫᱟᱹᱭᱟᱜ ᱠᱟᱛᱷᱟ᱾ ᱱᱚᱣᱟ ᱫᱚ ᱚᱞ ᱟᱠᱟᱫᱟ ᱯᱤᱛᱚᱢᱵᱚᱨ ᱦᱟᱸᱥᱫᱟ, ᱦᱮᱸ ᱥᱮ᱾ ᱱᱚᱣᱟ ᱨᱮᱱᱟᱜ ᱠᱟᱹᱦᱱᱤ ᱟᱸᱡᱚᱢᱟᱵᱚ ᱟᱨ ᱱᱚᱣᱟ ᱨᱮᱱᱟᱜ ᱞᱟᱹᱱᱟᱹᱭ ᱦᱚᱸ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ ᱟᱨ ᱟᱯᱮ ᱦᱚᱸ ᱚᱞ ᱠᱟᱛᱮ ᱫᱮᱠᱷᱟᱣᱟᱹᱧ ᱯᱮ᱾ ᱛᱚᱵᱮ ᱪᱚᱞᱚ ᱟᱸᱡᱚᱢ ᱠᱟᱜ ᱞᱮᱜᱮ ᱵᱚ᱾ ᱯᱟᱨᱣᱟ ᱫᱟᱹᱭ, ᱯᱟᱨᱣᱟ ᱫᱟᱹᱭ᱾ ᱜᱷᱟᱲᱣᱟ ᱦᱚᱨᱚᱵᱚᱨᱚ ᱩᱰᱟᱹᱣ ᱦᱮᱡ ᱠᱟᱛᱮ ᱯᱟᱨᱣᱟ ᱴᱷᱮᱱᱮ ᱦᱮᱡ ᱮᱱᱟ᱾ ᱟᱫᱚᱭ ᱢᱮᱛᱟᱭ ᱠᱟᱱᱟ, ᱦᱮᱸ ᱯᱟᱨᱣᱟ ᱫᱟᱹᱭ, ᱨᱟᱫᱟᱲ ᱦᱚᱭ ᱛᱮ, ᱦᱚᱭ ᱫᱟᱜ ᱛᱮ ᱤᱧ ᱨᱮᱱ ᱵᱩᱥᱟᱹᱜ ᱰᱷᱚᱰᱟ ᱨᱮᱠᱚ ᱧᱩᱨ ᱮᱱᱟ᱾ ᱛᱩᱠᱟᱹ ᱦᱚᱸ ᱨᱟᱹᱯᱩᱫ ᱮᱱ ᱛᱤᱧᱟ, ᱢᱤᱫᱴᱟᱝ ᱵᱩᱥᱟᱹᱜ ᱦᱚᱸᱭ ᱜᱚᱡ ᱮᱱ ᱛᱤᱧᱟ, ᱦᱮᱸ ᱥᱮ᱾ ᱟᱫᱚ ᱤᱧ ᱱᱚᱣᱟ ᱠᱷᱚᱡᱚᱜ ᱠᱟᱱᱟ ᱡᱮ ᱤᱧ ᱢᱤᱫᱴᱟᱝ ᱚᱲᱟᱜ ᱵᱮᱱᱟᱣ ᱜᱚᱲᱚᱣᱟᱹᱧ ᱢᱮ, ᱛᱩᱠᱟᱹ ᱵᱮᱱᱟᱣ ᱜᱚᱲᱚᱣᱟᱹᱧ ᱢᱮ ᱱᱚᱣᱟ ᱥᱟᱹᱲᱤᱢ ᱨᱮᱜᱮ, ᱦᱮᱸ ᱥᱮ᱾ ᱱᱚᱣᱟ ᱠᱟᱛᱷᱟ ᱠᱚᱫᱚ ᱩᱱᱤ ᱯᱟᱨᱣᱟ ᱫᱚ ᱟᱹᱰᱤ ᱚᱱᱟ ᱟᱡᱟᱜ ᱛᱩᱠᱟᱹ ᱠᱷᱚᱱ ᱩᱭᱩᱝ ᱠᱟᱛᱮ ᱟᱸᱡᱚᱢᱮᱫ ᱛᱟᱦᱮᱱᱟ, ᱦᱮᱸ ᱥᱮ᱾ ᱟᱫᱚᱭ ᱢᱮᱛᱟᱭ ᱠᱟᱱᱟ, ᱩᱱᱤ ᱯᱟᱨᱣᱟᱭ ᱢᱮᱱᱮᱜᱼᱟ, ᱱᱤᱛᱚᱜ ᱫᱚ ᱤᱧ ᱦᱚᱸ ᱤᱧᱟᱹᱜ ᱛᱩᱠᱟᱹ ᱵᱮᱱᱟᱣ ᱛᱤᱧ ᱞᱟᱸᱜᱟ ᱟᱠᱟᱱᱟ, ᱱᱤᱛᱚᱜ ᱫᱚ ᱚᱦᱚᱧ ᱜᱚᱲᱚ ᱫᱟᱲᱮᱭᱟᱢᱟ᱾ ᱩᱱᱤ ᱜᱷᱟᱲᱣᱟ ᱟᱹᱰᱤ ᱟᱥᱟ ᱠᱟᱛᱮ ᱦᱮᱡ ᱞᱮᱱ ᱛᱟᱦᱮᱱᱟ, ᱢᱮᱱᱠᱷᱟᱱ ᱚᱱᱟ ᱵᱟᱝ ᱦᱩᱭ ᱞᱮᱱᱟ᱾ ᱪᱮᱫ ᱮ ᱪᱤᱠᱟᱹᱭᱟ? ᱟᱥᱟ ᱢᱚᱱᱮ ᱵᱟᱜᱚᱲ ᱮᱱ ᱛᱟᱭᱟ᱾ ᱪᱟᱞᱟᱣ ᱮᱱᱟᱭ, ᱨᱩᱣᱟᱹᱲ ᱪᱟᱞᱟᱣ ᱮᱱᱟᱭ ᱢᱤᱫᱴᱟᱝ ᱫᱟᱨᱮ ᱨᱮ, ᱰᱟᱹᱨ ᱨᱮ ᱫᱩᱲᱩᱵ ᱟᱠᱟᱱᱟᱭ, ᱥᱟᱠᱟᱢ ᱡᱩᱯᱩ ᱛᱩᱲᱩᱜ ᱨᱮ, ᱦᱮᱸ ᱥᱮ᱾ ᱱᱚᱛᱮ ᱵᱮᱲᱟ ᱦᱚᱸᱭ ᱦᱟᱹᱥᱩᱨᱚᱜ ᱠᱟᱱᱟ, ᱫᱟᱜ ᱦᱚᱸ ᱵᱟᱭ ᱟᱹᱥᱩᱨ ᱮᱫᱟ, ᱟᱨ ᱱᱚᱛᱮ ᱟᱡᱟᱜ ᱛᱩᱠᱟᱹ ᱨᱟᱹᱯᱩᱫ ᱟᱠᱟᱱᱟ, ᱟᱨ ᱢᱤᱫᱴᱟᱝ ᱦᱚᱯᱚᱱ ᱜᱚᱡ ᱟᱠᱟᱱ ᱛᱟᱭᱟ᱾ ᱚᱱᱟ ᱩᱭᱦᱟᱹᱨ ᱛᱮ ᱩᱱᱤ ᱫᱚ ᱛᱟᱹᱦᱩ ᱨᱟᱨᱟᱜ ᱮ ᱪᱷᱩᱴᱟᱹᱣ ᱮᱱᱟ᱾ ᱮᱱᱠᱷᱟᱱ ᱚᱱᱟ ᱨᱟᱜ ᱟᱸᱡᱚᱢ ᱛᱮ ᱚᱱᱟ ᱥᱩᱨ ᱨᱤᱱᱤᱡ ᱠᱤᱥᱱᱤ ᱟᱸᱡᱚᱢ ᱠᱮᱜᱼᱟᱭ᱾ ᱟᱫᱚ ᱢᱮᱛᱟᱭ ᱠᱟᱱᱟ, "ᱪᱮᱫᱟᱜ ᱮᱢ ᱨᱟᱨᱟᱜ ᱠᱟᱱᱟ ᱢᱟᱹᱭ?" ᱟᱫᱚ ᱠᱚᱭᱚᱜᱟᱭ, ᱧᱮᱞᱮᱭᱟᱭ ᱡᱮ ᱠᱤᱥᱱᱤ ᱠᱟᱱᱟᱭ, ᱦᱮᱸ ᱥᱮ᱾ ᱩᱱᱤ ᱢᱮᱛᱟᱭ ᱠᱟᱱᱟᱭ, "ᱪᱮᱫᱟᱜ ᱮᱢ ᱨᱟᱜᱮᱜᱼᱟ?" ᱮᱱᱠᱷᱟᱱ ᱫᱚ ᱩᱱᱤ ᱡᱟᱦᱟᱸᱭ ᱜᱷᱟᱲᱣᱟ ᱠᱟᱱᱟᱭ, ᱩᱱᱤ ᱫᱚ ᱟᱡᱟᱜ ᱫᱩᱠ ᱮ ᱞᱟᱹᱭ ᱟᱫᱮᱭᱟ ᱡᱮ, "ᱨᱟᱫᱟᱲ ᱦᱚᱭᱛᱮ ᱤᱧᱟᱹᱜ ᱛᱩᱠᱟᱹ ᱨᱟᱹᱯᱩᱫ ᱮᱱᱟ, ᱤᱧᱤᱡ ᱢᱤᱫᱴᱟᱝ ᱦᱚᱯᱚᱱᱮ ᱧᱩᱨ ᱜᱚᱡ ᱮᱱᱟ", ᱦᱮᱸ ᱥᱮ᱾ ᱚᱱᱟ ᱠᱚ ᱞᱟᱹᱭ ᱞᱟᱹᱭᱛᱮ ᱩᱱᱤ ᱨᱟᱨᱟᱜ ᱮ ᱪᱷᱩᱴᱟᱹᱣ ᱮᱱᱟ᱾ ᱮᱱᱠᱷᱟᱱ ᱫᱚ ᱪᱮᱫ ᱮ ᱪᱤᱠᱟᱹᱭᱮᱫᱟ? ᱠᱤᱥᱱᱤ ᱢᱮᱱ ᱠᱮᱫᱟᱭ, "ᱪᱚᱞᱚ ᱛᱚᱵᱮ ᱤᱧᱟᱹᱜ ᱚᱲᱟᱜ ᱛᱮᱜᱮ", ᱦᱮᱸ ᱥᱮ᱾ ᱚᱲᱟᱜ ᱛᱮ ᱪᱟᱞᱟᱣ ᱮᱱᱟ ᱠᱚ, ᱚᱲᱟᱜ ᱛᱮ ᱪᱟᱞᱟᱣ ᱮᱱᱟ ᱠᱚ, ᱢᱮᱛᱟᱭ ᱠᱟᱱᱟ, "ᱥᱟᱹᱜᱩᱱ ᱫᱟᱨᱟᱢ, ᱫᱮᱞᱟ ᱤᱧᱟᱹᱜ ᱚᱲᱟᱜ ᱛᱮ", ᱦᱮᱸ ᱥᱮ᱾ ᱮᱱᱠᱷᱟᱱ ᱫᱚ ᱚᱸᱰᱮ ᱜᱤᱛᱤᱡ ᱟᱠᱚ, ᱦᱮᱸ ᱥᱮ, ᱵᱟᱠᱚ ᱥᱟᱦᱚᱵ ᱠᱟᱱᱟ, ᱪᱮᱫ ᱠᱚ ᱪᱤᱠᱟᱹᱭᱟ? ᱟᱫᱚ ᱩᱱᱤ ᱜᱮ ᱯᱟᱨᱣᱟ ᱫᱚ ᱵᱟᱝᱟ, ᱜᱷᱟᱲᱣᱟᱭ ᱢᱮᱱ ᱮᱫᱟ, "ᱤᱧ ᱫᱚ ᱪᱚᱞᱚ ᱵᱟᱦᱨᱮ ᱨᱤᱧ ᱜᱤᱛᱤᱡᱟ, ᱦᱮᱸ ᱥᱮ, ᱜᱤᱫᱽᱨᱟᱹ ᱫᱚ ᱵᱷᱤᱛᱤᱨ ᱨᱮᱠᱚ ᱛᱟᱦᱮᱸ ᱦᱚᱪᱚᱱᱟ᱾" ᱟᱫᱚ ᱩᱱᱤ ᱠᱤᱥᱱᱤ ᱞᱟᱹᱭᱟ, "ᱜᱤᱫᱽᱨᱟᱹ ᱫᱚ ᱡᱚᱛᱚ ᱦᱚᱲ ᱨᱮᱱ ᱠᱟᱱ ᱜᱮᱭᱟ ᱠᱚ, ᱦᱮᱸ ᱥᱮ, ᱜᱤᱫᱽᱨᱟᱹ ᱫᱚ ᱵᱷᱤᱛᱤᱨ ᱨᱮᱠᱚ ᱡᱟᱹᱯᱤᱫᱟ, ᱟᱞᱟᱝ ᱫᱚ ᱵᱟᱦᱨᱮ ᱨᱮᱦᱚᱸ ᱞᱟᱝ ᱛᱟᱦᱮᱸ ᱫᱟᱲᱮᱭᱟᱜᱼᱟ, ᱧᱤᱫᱟᱹ ᱞᱟᱝ ᱟᱸᱜᱟᱭᱟ ᱜᱟᱯᱟᱞᱢᱟᱨᱟᱣ ᱠᱟᱛᱮ, ᱦᱮᱸ ᱥᱮ, ᱪᱮᱫᱟᱜ ᱩᱱᱠᱩ ᱫᱚ ᱵᱩᱥᱟᱹᱜ ᱠᱟᱱᱟ ᱠᱚ, ᱵᱩᱥᱟᱹᱜ ᱫᱚ ᱜᱤᱫᱽᱨᱟᱹ ᱡᱚᱛᱚ ᱦᱚᱲ ᱨᱮᱱ ᱠᱟᱱ ᱜᱮᱭᱟ ᱠᱚ᱾" ᱮᱱᱠᱷᱟᱱ ᱫᱚ ᱱᱚᱣᱟ ᱢᱮᱱ ᱠᱮᱫ ᱠᱷᱟᱱ ᱩᱱᱤ ᱜᱷᱟᱲᱣᱟ ᱫᱚᱭ ᱢᱮᱱᱮᱜᱼᱟ, "ᱫᱟᱹᱭ, ᱟᱢᱟᱜ ᱫᱚ ᱦᱨᱤᱫᱚᱭ ᱫᱚ ᱛᱤᱱᱟᱹᱜ ᱪᱚ ᱢᱟᱨᱟᱝᱟ, ᱛᱤᱱᱟᱹᱜ ᱢᱟᱨᱟᱝᱟ", ᱦᱮᱸ ᱥᱮ, ᱟᱹᱰᱤ ᱠᱩᱥᱤ ᱵᱩᱡᱷᱟᱹᱣ ᱠᱮᱜᱼᱟ᱾ ᱠᱷᱟᱱ ᱜᱮ ᱱᱚᱣᱟ ᱠᱚ ᱟᱫᱚ ᱠᱤᱱ ᱜᱟᱞᱢᱟᱨᱟᱣ ᱠᱮᱜᱼᱟ᱾ ᱟᱫᱚᱭ ᱞᱟᱹᱭᱟ, "ᱜᱟᱯᱟ ᱟᱸᱜᱟ ᱞᱮᱱᱠᱷᱟᱱ ᱜᱮ, ᱜᱟᱯᱟ ᱠᱷᱚᱱ ᱫᱚ ᱵᱮᱱᱟᱣᱟᱞᱟᱝ, ᱛᱩᱠᱟᱹ ᱞᱟᱝ ᱵᱮᱱᱟᱣᱟ", ᱦᱮᱸ ᱥᱮ᱾ ᱟᱫᱚ ᱱᱚᱣᱟ ᱠᱟᱛᱷᱟ ᱠᱚ, ᱥᱟᱱᱟᱢ ᱠᱟᱛᱷᱟ ᱫᱚ ᱩᱱᱤ ᱯᱟᱨᱣᱟ ᱫᱚ ᱟᱹᱰᱤ ᱫᱷᱮᱭᱟᱱ ᱛᱮ ᱟᱸᱡᱚᱢᱮᱫ ᱛᱟᱦᱮᱸ ᱠᱤᱱ ᱛᱟᱦᱮᱱᱟ, ᱟᱸᱡᱚᱢᱮᱫ ᱛᱟᱦᱮᱱᱟ᱾ ᱮᱱᱠᱷᱟᱱ ᱫᱚ ᱩᱱᱤ ᱟᱹᱰᱤ ᱞᱟᱡᱟᱣ ᱦᱮᱡ ᱟᱫᱮᱭᱟ, ᱦᱮᱸ ᱥᱮ, ᱟᱹᱰᱤ ᱟᱯᱥᱳᱥ ᱮ ᱵᱩᱡᱷᱟᱹᱣ ᱠᱮᱫᱟ᱾ ᱠᱷᱟᱱ ᱜᱮ ᱩᱱᱤ ᱪᱮᱫ ᱮ ᱪᱤᱠᱟᱹᱭᱮᱱᱟ, ᱫᱚᱥᱟᱨ ᱦᱤᱞᱳᱜ ᱫᱚ ᱩᱱᱠᱤᱱ ᱠᱤᱥᱱᱤ ᱟᱨ ᱜᱷᱟᱲᱣᱟ ᱛᱩᱠᱟᱹ ᱵᱮᱱᱟᱣ ᱠᱤᱱ ᱮᱦᱚᱵ ᱠᱮᱫᱟ᱾ ᱩᱱᱟᱹ ᱛᱟᱠ ᱨᱮ ᱩᱱᱤ ᱯᱟᱨᱣᱟ ᱦᱚᱸ ᱜᱮ ᱵᱮᱱᱟᱣ ᱜᱚᱲᱚᱣᱟᱫ ᱠᱤᱱᱟ, ᱦᱮᱸ ᱥᱮ, ᱵᱮᱱᱟᱣ ᱜᱚᱲᱚᱣᱟᱫ ᱠᱤᱱᱟ᱾ ᱟᱨ ᱠᱩᱥᱤ ᱨᱟᱹᱥᱠᱟᱹ ᱜᱟᱛᱮ ᱜᱟᱯᱟᱛᱮ ᱠᱚ ᱛᱟᱦᱮᱸᱭᱮᱱᱟ᱾ ᱠᱟᱹᱦᱱᱤ ᱫᱚ ᱱᱚᱰᱮ ᱜᱮ ᱢᱩᱪᱟᱹᱫᱚᱜ ᱠᱟᱱᱟ᱾ ᱱᱚᱣᱟ ᱠᱟᱹᱦᱱᱤ ᱠᱷᱚᱱ ᱱᱚᱣᱟ ᱥᱮᱪᱮᱫ ᱧᱟᱢᱚᱜ ᱠᱟᱱᱟ, ᱡᱟᱦᱟᱸᱭ ᱜᱮ ᱫᱩᱠ ᱵᱤᱯᱚᱫ ᱨᱮᱠᱚ ᱯᱟᱲᱟᱜᱼᱟ, ᱩᱱᱠᱩ ᱫᱚ ᱱᱤᱦᱟᱹᱛ ᱜᱚᱲᱚ ᱞᱟᱹᱠᱛᱤᱜ ᱠᱟᱱᱟ, ᱦᱮᱸ ᱥᱮ᱾ ᱡᱩᱫᱤ ᱱᱤᱡᱮᱨ ᱚᱲᱟᱜ ᱦᱚᱲ ᱥᱮ ᱚᱲᱟᱜ ᱥᱩᱨ ᱨᱤᱱᱤᱡ ᱦᱚᱲ ᱦᱩᱭ ᱠᱟᱛᱮ ᱨᱮᱦᱚᱸ ᱜᱚᱲᱚ ᱞᱟᱹᱠᱛᱤᱜ ᱠᱟᱱᱟ᱾ ᱡᱩᱫᱤ ᱵᱟᱢ ᱜᱚᱲᱚ ᱟᱭᱟ, ᱢᱤᱫᱴᱟᱝ ᱞᱟᱡᱟᱣ ᱯᱟᱲᱟ ᱵᱩᱡᱷᱟᱹᱜᱼᱟ, ᱟᱨ ᱢᱤᱫ ᱦᱚᱲᱮ ᱜᱚᱲᱚ ᱦᱚᱴᱚ ᱟᱭᱟ, ᱱᱤᱭᱟᱹ ᱞᱟᱹᱭᱟᱠᱚ ᱥᱩᱨ ᱦᱚᱲ ᱦᱩᱭ ᱠᱟᱛᱮ ᱵᱟᱢ ᱜᱚᱲᱚ ᱫᱟᱲᱮᱭᱟᱜᱼᱟ, ᱢᱟᱱᱮ ᱛᱤᱱᱟᱹᱜ ᱞᱟᱡᱟᱣ ᱵᱩᱡᱷᱟᱹᱜ ᱠᱟᱱᱟ, ᱦᱮᱸ ᱥᱮ᱾ ᱱᱚᱣᱟ ᱠᱷᱟᱴᱚ ᱢᱟᱪᱷᱟ ᱠᱟᱹᱦᱱᱤ ᱡᱟᱦᱟᱸ ᱯᱤᱛᱚᱢᱵᱚᱨ ᱦᱟᱸᱥᱫᱟ ᱚᱞ ᱟᱠᱟᱫᱟ, ᱪᱮᱫ ᱞᱮᱠᱟ ᱯᱮ ᱵᱩᱡᱷᱟᱹᱣ ᱠᱮᱫᱟ ᱠᱷᱟᱴᱚ ᱢᱟᱪᱷᱟ ᱠᱟᱹᱦᱱᱤ, ᱱᱚᱣᱟ ᱠᱚᱢᱮᱱᱴ ᱫᱟᱨᱟᱭ ᱛᱮ ᱵᱟᱲᱟᱭ ᱦᱚᱪᱚᱧ ᱛᱟᱵᱚᱱ ᱯᱮ᱾ ᱟᱨ ᱢᱤᱫᱴᱟᱝ ᱠᱟᱹᱢᱤ ᱦᱩᱭᱩᱜ ᱠᱟᱱᱟ ᱟᱯᱮ ᱞᱟᱹᱜᱤᱫ, 1 ᱱᱚᱢᱵᱚᱨ ᱦᱩᱭᱩᱜ ᱠᱟᱱᱟ ᱯᱟᱨᱣᱟ ᱫᱟᱹᱭᱟᱜ ᱠᱟᱛᱷᱟ ᱠᱷᱟᱴᱚ ᱛᱮ ᱚᱞ ᱢᱮ, ᱦᱮᱸ ᱥᱮ᱾ ᱟᱯᱮ ᱫᱚ ᱠᱟᱛᱷᱟ ᱨᱮ ᱚᱞ ᱯᱮ, ᱠᱷᱟᱛᱟ ᱨᱮ, ᱟᱨ ᱠᱚᱢᱮᱱᱴ ᱫᱟᱨᱟᱭ ᱛᱮ ᱟᱯᱮ ᱦᱚᱸ ᱡᱩᱫᱤ ᱞᱟᱹᱭ ᱦᱚᱪᱚ ᱫᱟᱲᱮᱭᱟᱜ ᱯᱮ, ᱞᱟᱹᱭ ᱛᱟᱵᱚᱱ ᱯᱮ᱾ ᱟᱨ ᱱᱚᱣᱟ ᱦᱚᱸ ᱯᱟᱞᱮ ᱯᱮ ᱞᱟᱹᱭ ᱫᱟᱲᱮᱭᱟᱜ ᱜᱮᱭᱟ, ᱱᱚᱣᱟ ᱠᱟᱹᱦᱱᱤ ᱠᱷᱚᱱ ᱥᱮᱪᱮᱫ ᱧᱟᱢᱚᱜ ᱠᱟᱱᱟ, ᱦᱮᱸ ᱥᱮ᱾ ᱪᱚᱞᱚ, ᱟᱯᱮ ᱦᱚᱸ ᱚᱞ ᱯᱮ᱾ ᱟᱨ ᱪᱚᱞᱚ, ᱟᱯᱮ ᱠᱚᱦᱚᱸ ᱥᱟᱱᱟᱢ ᱠᱚ ᱫᱚᱦᱲᱟ ᱛᱮ ᱡᱚᱦᱟᱨ, ᱦᱤᱨᱞᱟᱹ ᱢᱟᱨᱟᱝ ᱵᱩᱨᱩ᱾ ᱟᱨᱦᱚᱸ ᱱᱮᱠᱥᱴ ᱵᱷᱤᱰᱤᱭᱳ ᱨᱮ ᱧᱟᱯᱟᱢᱚᱜᱼᱟ᱾ ᱫᱚᱦᱲᱟ ᱛᱮ ᱡᱚᱦᱟᱨ᱾